ᱟᱢ ᱠᱟᱠᱟ ᱵᱤᱱ ᱧᱮᱞ ᱠᱟᱫᱮᱭᱟ? ᱩᱱᱤ ᱢᱟ ᱡᱟᱞᱟᱢ ᱰᱟᱝ ᱮ ᱵᱮᱱᱟᱣᱮᱫᱼᱟ᱾ ᱚᱠᱟᱨᱮ? ᱵᱟᱲᱜᱮ ᱨᱮ᱾ ᱴᱷᱤᱠ ᱜᱮᱭᱟ, ᱴᱷᱤᱠ ᱜᱮᱭᱟ, ᱪᱟᱞᱟᱜ ᱵᱤᱱ ᱫᱩ᱾ ᱮ ᱜᱚ, ᱪᱟᱵᱟ ᱠᱮᱫ ᱠᱚᱫᱚ ᱠᱚ, ᱪᱟᱵᱟ ᱠᱮᱫ ᱠᱚᱫᱚ ᱠᱚ, ᱦᱟᱭ ᱨᱮ, ᱦᱟᱭ ᱨᱮ, ᱦᱟᱭ ᱨᱮ᱾ ᱦᱮᱸ, ᱦᱮᱸ, ᱦᱮᱸ᱾ ᱮ ᱜᱚ, ᱪᱟᱵᱟ ᱠᱮᱫ ᱠᱚᱫᱚ ᱠᱚ᱾ ᱪᱟᱵᱟ ᱠᱮᱫ ᱠᱚᱣᱟ ᱠᱚ? ᱦᱮᱸ, ᱦᱮᱸ᱾ ᱪᱤᱞᱤ ᱠᱚ ᱪᱟᱵᱟ ᱠᱮᱫ ᱠᱚᱣᱟ? ᱮ ᱜᱚ, ᱦᱟᱹᱱᱠᱩ, ᱢᱟᱥᱮ, ᱢᱟᱥᱮ, ᱫᱮᱞᱟ, ᱫᱮᱞᱟ, ᱞᱚᱜᱚᱱ, ᱞᱚᱜᱚᱱ, ᱪᱚᱞᱚ᱾ ᱴᱷᱟᱹᱠᱩᱨ ᱦᱟᱹᱛᱤ ᱠᱚ ᱦᱮᱡ ᱟᱠᱟᱱᱟ᱾ ᱴᱷᱟᱹᱠᱩᱨ ᱦᱟᱹᱛᱤ? ᱩᱱᱠᱩ ᱫᱚ ᱵᱟᱝᱟ᱾ ᱟᱫᱚ? ᱮ ᱜᱚ, ᱛᱮᱦᱮᱧ ᱠᱚ ᱪᱟᱵᱟᱭᱮᱱ ᱫᱚ, ᱪᱟᱵᱟᱭᱮᱱᱟ ᱠᱚ᱾ ᱪᱟᱵᱟᱭᱮᱱᱟ ᱠᱚ? ᱚᱠᱚᱭ ᱠᱚᱠᱚ, ᱚᱠᱟ ᱨᱮᱠᱚ ᱛᱟᱯᱟᱢ ᱠᱟᱱᱟ ᱥᱮ ᱪᱮᱫ? ᱛᱟᱯᱟᱢ ᱫᱚ ᱵᱟᱝᱟ᱾ ᱛᱚᱵᱮ? ᱮ ᱜᱚ, ᱛᱮᱦᱮᱧ ᱠᱚ ᱡᱚᱢ ᱠᱚᱫᱚ ᱪᱟᱵᱟᱭᱮᱱᱟ ᱠᱚ, ᱪᱟᱵᱟᱭᱮᱱᱟ ᱠᱚ᱾ ᱛᱮᱦᱮᱧ ᱠᱚ ᱡᱚᱢ ᱠᱚᱣᱟ? ᱟᱫᱚ? ᱪᱤᱞᱤ ᱠᱚ ᱡᱚᱢ ᱠᱚᱣᱟ? ᱮ ᱜᱚ, ᱦᱟᱹᱠᱩ᱾ ᱦᱟᱹᱠᱩ? ᱟᱨ ᱵᱟ ᱪᱮᱛᱟ? ᱚ, ᱛᱮᱦᱮᱧ ᱪᱟᱹᱣᱰᱤ ᱵᱟ? ᱪᱟᱹᱣᱰᱤ ᱨᱮ ᱦᱟᱹᱠᱩ ᱠᱚ ᱡᱚᱢ ᱦᱩᱭᱩᱜᱼᱟ᱾ ᱵᱟᱸᱫᱽ ᱨᱮ ᱡᱟᱦᱟᱸ ᱦᱟᱹᱠᱩ ᱠᱚ ᱥᱟᱵᱮᱫ ᱠᱚᱣᱟ, ᱥᱟᱵ ᱪᱟᱵᱟᱭᱮᱫ ᱠᱚᱫᱚ ᱠᱚ, ᱞᱚᱜᱚᱱ ᱪᱟᱞᱟᱜ ᱟᱢ ᱥᱮ ᱵᱟᱝ ᱟᱢ ᱫᱚ? ᱚᱱᱟ ᱵᱟᱠᱷᱨᱟ ᱜᱮ ᱯᱟᱨᱟ ᱱᱚᱜᱼᱚᱭ ᱡᱟᱞᱟᱢ, ᱱᱚᱜᱼᱚᱭ ᱡᱟᱞᱟᱢ ᱵᱟᱢ ᱧᱮᱞᱮᱫᱼᱟ? ᱦᱮᱸ, ᱦᱮᱸ᱾ ᱚᱱᱟ ᱱᱚᱜᱼᱚᱭ ᱡᱮ ᱰᱟᱝ ᱛᱮᱫ, ᱦᱮᱸ, ᱡᱟᱞᱟᱢ ᱰᱟᱝ ᱛᱮᱫ ᱨᱟᱹᱯᱩᱫ ᱟᱠᱟᱱᱟ᱾ ᱱᱚᱣᱟ ᱵᱟᱠᱷᱨᱟᱧ ᱵᱮᱱᱟᱣᱮᱫᱼᱟ, ᱱᱚᱜᱼᱚᱭ ᱠᱚᱨᱮᱧ ᱵᱮᱱᱟᱣᱮᱫ ᱫᱚ᱾ ᱟᱢᱮᱢ ᱵᱮᱱᱟᱣ ᱵᱟᱲᱟᱭ ᱛᱮ ᱚᱸᱰᱮ ᱢᱟᱠᱚ ᱪᱟᱵᱟ ᱠᱚᱣᱟ᱾ ᱦᱮᱸ? ᱚᱸᱰᱮ ᱠᱚ ᱪᱟᱵᱟ ᱠᱚᱣᱟ᱾ ᱫᱮᱞᱟ ᱞᱚᱜᱚᱱ᱾ ᱯᱩᱨᱟᱹ ᱠᱚ ᱯᱮᱨᱮᱡ ᱪᱟᱵᱟ ᱠᱟᱜᱼᱟ᱾ ᱯᱩᱨᱟᱹ ᱫᱩᱨᱩ ᱵᱩᱨᱩ ᱠᱚ ᱯᱮᱨᱮᱡ ᱪᱟᱵᱟ ᱠᱟᱜᱼᱟ᱾ ᱚᱠᱟᱛᱮ ᱪᱟᱞᱟᱣ ᱮᱱᱟ ᱩᱱᱤ ᱫᱚ ᱮᱠᱮᱱ ᱛᱤ ᱛᱮ? ᱦᱟᱯᱮᱧ ᱯᱩᱸᱫᱟᱹᱭ ᱞᱮᱜᱮ᱾ ᱦᱮᱸ? ᱟᱸᱡᱚᱢ ᱢᱮᱥᱮ᱾ ᱦᱮᱸ? ᱪᱮᱫ ᱚᱸᱰᱮ ᱫᱚ ᱮᱠᱮᱱ ᱛᱤ ᱛᱮᱢ ᱥᱟᱵ ᱠᱚᱣᱟ ᱥᱮ ᱪᱮᱫ? ᱡᱟᱞᱟᱢ ᱦᱚᱸ ᱵᱟᱝᱟ, ᱪᱮᱫ ᱦᱚᱸ ᱵᱟᱝᱟ᱾ ᱟᱫᱚᱢ ᱞᱟᱹᱭ ᱠᱮᱫ ᱫᱚ ᱪᱟᱵᱟᱜ ᱠᱟᱱᱟ ᱠᱚ, ᱚᱱᱟ ᱠᱷᱟᱹᱛᱤᱨᱤᱧ ᱥᱮᱱᱚᱜ ᱠᱟᱱᱟ᱾ ᱯᱟᱞᱮ ᱡᱟᱦᱟᱸᱭ ᱠᱚᱠᱚ ᱥᱟᱵ ᱠᱚᱣᱟ ᱩᱱᱠᱩ ᱨᱮᱦᱚᱸ ᱦᱚᱵᱚᱨ ᱠᱟᱛᱮ ᱤᱧ ᱫᱟᱹᱲᱟ᱾ ᱩᱱᱠᱩ ᱠᱚ ᱮᱢ ᱵᱟᱲᱟ ᱟᱢ ᱞᱟᱜᱟᱫ ᱦᱟᱸᱜ ᱟᱢ᱾ ᱵᱟᱠᱚ ᱮᱢᱚᱜᱼᱟ᱾ ᱪᱤᱠᱟᱹ ᱠᱚ ᱮᱢᱟᱢᱟ ᱩᱱᱠᱩ ᱫᱚ? ᱛᱚᱵᱮ ᱫᱚ ᱚᱠᱟ ᱞᱮᱠᱟᱨᱤᱧ ᱥᱟᱵ ᱠᱚᱣᱟ? ᱡᱟᱞᱟᱢ ᱢᱟ ᱵᱟᱹᱱᱩᱜ ᱛᱤᱧᱟᱹ᱾ ᱮ ᱜᱚ, ᱢᱩᱥᱨᱤ ᱛᱟᱱᱟᱜ ᱞᱟᱝ ᱤᱫᱤᱭᱟ᱾ ᱦᱮᱸ, ᱴᱷᱤᱠ ᱠᱟᱛᱷᱟ, ᱢᱩᱥᱨᱤ ᱛᱮᱞᱟᱝ ᱜᱟᱹᱨᱤ ᱠᱚᱣᱟ, ᱦᱮᱸ? ᱦᱮᱸ? ᱦᱳᱭ᱾ ᱞᱚᱜᱚᱱ ᱞᱟᱝ ᱥᱮᱱᱚᱜᱼᱟ᱾ ᱟᱫᱚ ᱞᱚᱜᱚᱱ ᱵᱟᱠᱷᱟᱡ ᱠᱚ ᱪᱟᱵᱟ ᱠᱚᱣᱟ᱾ ᱫᱮᱞᱟ, ᱫᱮᱞᱟ᱾ ᱚᱠᱟᱭᱮᱱᱟ ᱢᱩᱥᱨᱤ? ᱢᱩᱥᱨᱤ ᱚᱠᱟᱭᱮᱱᱟ? ᱦᱮᱸ, ᱚᱱᱟ ᱫᱚ ᱤᱭᱟᱹ ᱜᱮᱫᱚ ᱱᱟᱜᱼᱟ, ᱱᱚᱣᱟ ᱢᱩᱥᱨᱤ, ᱱᱟᱜᱼᱟ, ᱱᱟᱜᱼᱟ᱾ ᱚᱦᱚ, ᱱᱚᱣᱟ ᱵᱟ? ᱦᱳᱭ᱾ ᱱᱚᱣᱟ ᱛᱮᱞᱟᱝ ᱜᱟᱹᱨᱤᱭᱟ, ᱦᱮᱸ? ᱦᱳᱭ, ᱦᱳᱭ᱾ ᱦᱮᱸ? ᱜᱟᱱᱚᱜᱼᱟ ᱥᱮ? ᱦᱳᱭ᱾ ᱪᱚᱞᱚ ᱞᱟᱝ, ᱪᱚᱞᱚ᱾ No, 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 no. ᱪᱮᱫ? ᱦᱟᱹᱠᱩᱢ ᱧᱟᱢ ᱠᱮᱫ ᱠᱚᱣᱟ ᱛᱚ? ᱦᱮᱸ? ᱦᱟᱹᱠᱩᱢ ᱧᱟᱢ ᱠᱮᱫ ᱠᱚᱣᱟ ᱛᱚ? ᱪᱮᱫ ᱚᱱᱠᱟ ᱫᱚ ᱰᱷᱩᱨᱩ ᱰᱷᱩᱨᱩᱢ ᱠᱚᱭᱚᱜ ᱠᱟᱫᱤᱧᱟ? ᱟᱫᱚ ᱵᱟᱹᱧ ᱠᱚᱭᱚᱜ ᱢᱮᱭᱟ? ᱦᱮᱸ? ᱟᱢ ᱢᱟ ᱰᱟᱝ ᱮᱢ ᱵᱮᱱᱟᱣᱮᱫᱼᱟ, ᱵᱮᱱᱟᱣ ᱢᱮ ᱫᱩ, ᱪᱟᱞᱟᱜ ᱢᱮ ᱫᱩ, ᱦᱟᱹᱠᱩ ᱟᱢ ᱧᱟᱢ ᱠᱚᱣᱟ ᱦᱟᱸᱜ᱾ ᱟᱫᱚ ᱰᱟᱝ ᱵᱟᱹᱱᱩᱜ ᱠᱷᱟᱹᱛᱤᱨ ᱵᱟᱹᱧ ᱦᱤᱡᱩᱜ ᱠᱟᱱᱟ, ᱵᱟᱠᱷᱟᱡ ᱫᱚ ᱟᱬᱜᱟᱛ ᱨᱮᱜᱮᱧ ᱦᱮᱡ ᱠᱚᱜᱼᱟ, ᱵᱩᱡᱷᱟᱹᱣ᱾ ᱟᱪᱪᱷᱟ᱾ ᱟᱫᱚ ᱰᱟᱝ ᱵᱟᱹᱱᱩᱜ ᱛᱤᱧ ᱵᱮᱱᱟᱣᱮᱫᱼᱟ, ᱟᱫᱚᱧ ᱞᱟᱹᱭᱮᱫᱼᱟ, ᱵᱷᱟᱹᱜᱤ ᱧᱚᱜ ᱠᱮᱴᱮᱡ ᱥᱟᱺᱦᱤᱡ ᱰᱟᱝ ᱵᱮᱱᱟᱣ ᱠᱟᱛᱮᱫ, ᱡᱟᱞᱟᱢ ᱜᱚᱜ ᱠᱟᱛᱮᱧ ᱥᱮᱱᱚᱜᱼᱟ, ᱡᱮᱢᱚᱱ ᱟᱹᱛᱩ ᱨᱮᱱ ᱦᱚᱲ ᱠᱷᱚᱡ ᱡᱷᱚᱛᱚ ᱠᱷᱚᱡ ᱫᱚ ᱤᱧ ᱜᱮ ᱰᱷᱮᱨᱤᱧ ᱥᱟᱵ ᱠᱚᱣᱟ᱾ ᱟᱪᱪᱷᱟ, ᱱᱤᱛᱚᱜ ᱢᱟ ᱥᱟᱵ ᱠᱚᱢᱮ, ᱪᱮᱫ ᱮᱢ ᱠᱚᱭᱚᱜ ᱠᱟᱜᱼᱟ ᱚᱱᱠᱟ ᱫᱚ? ᱪᱟᱞᱟᱜ ᱢᱮ ᱫᱩ, ᱫᱩ, ᱪᱟᱞᱟᱜ ᱢᱮ ᱫᱩ᱾ ᱟᱫᱚ ᱟᱞᱚᱢ ᱴᱷᱮᱞᱟᱹᱧᱟ ᱵᱟᱠᱷᱟᱡ ᱟᱢ ᱢᱟᱢ ᱵᱟᱲᱟᱭ ᱜᱮᱭᱟ, ᱵᱟᱸᱫᱽ ᱨᱮ ᱦᱟᱹᱠᱩ ᱵᱚ ᱥᱟᱵ ᱠᱚᱣᱟ᱾ ᱦᱮᱸ᱾ ᱟᱢ ᱢᱟᱲᱟᱝ ᱠᱷᱚᱱ ᱰᱟᱝ ᱫᱚ ᱵᱟᱢ ᱛᱤᱭᱳᱜ ᱫᱟᱲᱮᱭᱟᱜᱼᱟ᱾ ᱟᱫᱚ ᱚᱱᱟ ᱢᱟᱧ ᱵᱟᱲᱟᱭ ᱜᱮ ᱛᱟᱦᱮᱸᱫ᱾ ᱚᱱᱟ ᱢᱟᱧ ᱵᱟᱲᱟᱭ ᱜᱮ᱾ ᱚᱱᱟ ᱱᱟᱥᱮᱱᱟᱜ ᱵᱤᱞᱚᱢᱮᱱ ᱠᱷᱟᱹᱛᱤᱨ ᱡᱚᱛᱚ ᱦᱟᱹᱠᱩ ᱠᱚ ᱥᱟᱵ ᱪᱟᱵᱟ ᱠᱮᱫ ᱠᱚᱣᱟ᱾ ᱵᱷᱟᱹᱜᱤ ᱠᱟᱜ ᱠᱚᱣᱟ ᱠᱚ᱾ ᱦᱚᱲ ᱠᱚᱠᱚ ᱩᱴᱷᱟᱹᱣ ᱪᱟᱵᱟᱭᱮᱱᱟ᱾ ᱯᱷᱟᱸᱠᱟ ᱨᱮᱞᱟᱝ ᱦᱮᱡ ᱮᱱᱟ, ᱮᱠᱷᱮᱱ ᱞᱚᱥᱚᱫ ᱛᱮᱫ, ᱵᱚᱰᱮ ᱫᱟᱜ ᱛᱮᱫ᱾ ᱱᱤᱛᱚᱜ ᱴᱷᱤᱠᱟᱹ ᱡᱚᱝᱟᱜ ᱠᱟᱱᱟ ᱛᱚ, ᱚᱱᱟ ᱰᱟᱝ ᱵᱮᱱᱟᱣ ᱨᱮᱜᱮ ᱵᱮᱥᱛᱚ ᱠᱚᱜ ᱢᱮ ᱟᱢ ᱫᱚ᱾ ᱪᱮᱫ ᱞᱟᱝ ᱪᱤᱠᱟᱹᱭᱟ? ᱮ ᱜᱚ᱾ ᱦᱟᱴ ᱠᱷᱚᱱ ᱟᱹᱜᱩ ᱠᱚᱢᱮ, ᱟᱫᱚ ᱪᱮᱫ ᱞᱟᱝ ᱪᱤᱠᱟᱹᱭᱟ? ᱪᱟᱣᱩᱱᱰᱤ ᱚᱠᱟ ᱞᱮᱠᱟ ᱞᱟᱝ ᱢᱟᱱᱟᱣᱟ? ᱦᱚᱲ ᱢᱟ ᱟᱹᱰᱤ ᱵᱷᱟᱹᱜᱤ ᱵᱷᱟᱹᱜᱤ ᱠᱚ ᱢᱟᱱᱟᱣᱮᱫᱼᱟ, ᱢᱮᱱᱠᱷᱟᱱ ᱟᱞᱟᱝ ᱢᱟ ᱦᱮᱸ? ᱟᱢ ᱠᱷᱟᱹᱛᱤᱨ ᱜᱮ, ᱟᱢ ᱠᱷᱟᱹᱛᱤᱨ ᱜᱮ ᱡᱷᱚᱛᱚᱱᱟᱜ ᱜᱚᱱᱰᱚᱜᱳᱞ ᱟᱠᱟᱱᱟ᱾ ᱜᱟᱰᱟ ᱞᱟᱝ ᱥᱮᱱᱚᱜ? ᱜᱟᱰᱟ? ᱱᱤᱛᱚᱜ ᱮᱢ ᱪᱟᱞᱟᱜ ᱛᱮ ᱛᱤᱨᱮ ᱩᱛᱩ ᱠᱟᱛᱮᱢ ᱡᱚᱢ ᱠᱚᱣᱟ, ᱦᱮᱸ? ᱱᱤᱛᱚᱜ ᱢᱟ ᱦᱚᱲ ᱠᱚᱢᱟ ᱠᱚ ᱤᱥᱤᱱ ᱪᱟᱵᱟ ᱠᱟᱛᱮ ᱠᱚ ᱡᱚᱢᱮᱫᱼᱟ ᱪᱮᱛᱟ᱾ ᱛᱚᱵᱮ ᱫᱚ ᱪᱮᱫ ᱪᱤᱠᱟᱹ, ᱦᱟᱴ ᱠᱷᱚᱡ ᱞᱟᱝ ᱟᱹᱜᱩ? ᱦᱳᱭ, ᱟᱫᱚ ᱪᱮᱫ ᱱᱤᱛᱚᱜ ᱫᱚᱢ ᱧᱟᱢ ᱠᱚᱣᱟ ᱦᱟᱱᱟ ᱵᱟᱱᱛᱮ ᱠᱚᱛᱮ ᱥᱮ? ᱦᱟᱴ ᱥᱮᱱ ᱦᱩᱭ ᱟᱞᱟᱝᱟ ᱵᱟ? ᱟᱫᱚ ᱪᱚᱞᱚ ᱞᱚᱜᱚᱱ᱾ ᱪᱟᱣᱩᱱᱰᱤ ᱦᱟᱴ᱾ ᱦᱳᱭ᱾ ᱪᱟᱣᱩᱱᱰᱤ ᱦᱟᱴ᱾ ᱦᱳᱭ, ᱛᱚᱵᱮ ᱥᱮᱱᱚᱜ ᱟᱞᱟᱝ, ᱟᱫᱚ ᱪᱮᱫ ᱞᱟᱝ ᱪᱤᱠᱟᱹᱭᱟ? ᱪᱚᱞᱚ ᱞᱚᱜᱚᱱ, ᱟᱨᱦᱚᱸ ᱱᱚᱰᱮ ᱤᱭᱟᱹ ᱵᱚᱠ ᱵᱚᱠᱚᱜ ᱠᱟᱱᱟ ᱵᱟ᱾ ᱪᱚᱞᱚ ᱞᱟᱝ ᱛᱚᱵᱮ᱾ ᱪᱚᱞᱚ᱾